ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱟᱨ ᱢᱤᱫᱴᱟᱝ ᱱᱮᱣᱛᱟ ᱜᱤᱨᱟᱹ ᱵᱞᱚᱜ ᱵᱷᱤᱰᱤᱭᱳ ᱛᱮ᱾ ᱟᱨ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱳᱢᱱᱟᱛᱷ᱾ ᱛᱚᱵᱮ ᱫᱮᱞᱟ, 13 ᱥᱮᱨᱢᱟ ᱯᱩᱨᱟᱹᱣ ᱵᱟᱨᱢᱟᱦᱟᱨᱤ ᱯᱷᱩᱴᱵᱚᱞ ᱠᱷᱮᱞᱳᱰ ᱦᱮᱯᱨᱟᱣ ᱥᱟᱯᱲᱟᱣ ᱠᱮᱜᱼᱟᱭ ᱢᱚᱦᱟᱨᱟᱱᱤ ᱥᱩᱥᱟᱹᱨ ᱭᱩᱛᱷ ᱠᱞᱟᱵᱽ, ᱟᱹᱛᱩ ᱢᱚᱦᱟᱨᱟᱡᱽᱯᱩᱨ, ᱯᱳᱥᱴ ᱛᱚᱠᱚᱛᱯᱩᱨ, ᱵᱟᱨᱤᱯᱚᱫᱟ PS, Bhojpur, ᱰᱤᱥᱴ ᱢᱚᱭᱩᱨᱵᱷᱚᱸᱡᱽ, ᱳᱰᱤᱥᱟ᱾ ᱛᱚᱵᱮ ᱚᱸᱰᱮᱱᱟᱜ ᱵᱟᱨᱢᱟᱦᱟᱨᱤ ᱯᱷᱩᱴᱵᱚᱞ ᱠᱷᱮᱞ ᱨᱮ ᱚᱠᱚᱭ ᱚᱠᱚᱭ ᱫᱚᱞ ᱠᱚ ᱥᱮᱴᱮᱨ ᱟᱠᱟᱱᱟ, ᱩᱱᱠᱩ ᱠᱚᱵᱚ ᱜᱟᱞᱚᱪ ᱜᱚᱴᱟ ᱠᱚᱣᱟ᱾ ᱯᱩᱭᱞᱩ ᱦᱤᱞᱳᱜ ᱠᱤᱱ ᱧᱮᱞ ᱦᱚᱪᱚ ᱵᱚᱱᱟ ᱢᱚᱦᱟᱠᱩᱬ ᱵᱨᱚᱫᱚᱨ FC ᱜᱳᱰᱚᱥᱚᱲ, ᱩᱱᱤ ᱛᱩᱞᱩᱡ ᱥᱤᱠᱟᱹᱨᱤᱭᱟᱹ ᱨᱚᱵᱤ ᱢᱮᱢᱳᱨᱤᱭᱟᱞ FC᱾ ᱚᱱᱠᱟᱜᱮ ᱥᱮᱠᱮᱱᱰ ᱢᱮᱪ ᱠᱤᱱ ᱧᱮᱞ ᱦᱚᱪᱚ ᱵᱚᱱᱟ ᱡᱚᱭ ᱵᱚᱸᱰᱟ FC ᱡᱩᱣᱟᱲᱤᱭᱟ, ᱩᱱᱤ ᱛᱩᱞᱩᱡ ᱥᱤᱠᱟᱹᱨᱤᱭᱟᱹ ᱵᱷᱚᱸᱡᱽ ᱴᱟᱭᱜᱚᱨ FC ᱱᱚᱣᱟᱰᱤᱦᱤ᱾ ᱛᱷᱟᱨᱰ ᱢᱮᱪ ᱠᱤᱱ ᱧᱮᱞ ᱦᱚᱪᱚ ᱵᱚᱱᱟ ᱪᱟᱸᱫᱩ 11 FC, ᱩᱱᱤ ᱛᱩᱞᱩᱡ ᱥᱤᱠᱟᱹᱨᱤᱭᱟᱹ S Gaya Ganga FC ᱤᱸᱫᱽᱯᱟᱦᱤ᱾ ᱚᱱᱠᱟᱜᱮ ᱯᱩᱭᱞᱩ ᱦᱤᱞᱳᱜ ᱨᱮᱭᱟᱜ ᱯᱷᱳᱨᱛᱷ ᱢᱮᱪ ᱠᱤᱱ ᱧᱮᱞ ᱦᱚᱪᱚ ᱵᱚᱱᱟ ᱨᱚᱭᱟᱞ ᱴᱟᱭᱜᱟᱨ FC ᱡᱷᱟᱸᱡᱟᱲᱟᱯᱟᱲ, ᱩᱱᱤ ᱛᱩᱞᱩᱡ ᱥᱤᱠᱟᱹᱨᱤᱭᱟᱹ ᱠᱤᱥᱠᱩ ᱵᱨᱟᱫᱟᱨᱥ FC᱾ ᱚᱱᱠᱟᱜᱮ ᱢᱚᱦᱟᱨᱟᱡᱽᱯᱩᱨ ᱢᱤᱱᱤ ᱥᱴᱮᱰᱤᱭᱟᱢ ᱨᱮᱭᱟᱜ ᱫᱚᱥᱟᱨ ᱢᱟᱦᱟ ᱫᱚᱞ ᱠᱚᱫᱚ ᱠᱚ ᱦᱩᱭᱩᱜ ᱠᱟᱱᱟ, ᱯᱩᱭᱞᱩ ᱨᱮᱠᱤᱱ ᱧᱮᱞ ᱦᱚᱪᱚ ᱵᱚᱱᱟ ST and ST FC ᱩᱫᱽᱲᱟ, ᱩᱱᱤ ᱛᱩᱞᱩᱡ ᱥᱤᱠᱟᱹᱨᱤᱭᱟᱹ ᱟᱞᱮᱜᱮ ᱡᱚᱴᱟᱣ ᱠᱚᱲᱟ FC᱾ ᱚᱱᱠᱟᱜᱮ ᱥᱮᱠᱮᱱᱰ ᱢᱮᱪ ᱠᱤᱱ ᱧᱮᱞ ᱦᱚᱪᱚ ᱵᱚᱱᱟ ᱡᱩᱱᱤᱭᱟᱨ FC ᱫᱩᱞᱟᱹᱲ ᱵᱟᱜᱟᱱ ᱛᱚᱠᱚᱛᱯᱩᱨ, ᱩᱱᱤ ᱛᱩᱞᱩᱡ ᱥᱤᱠᱟᱹᱨᱤᱭᱟᱹ JK LGT ᱨᱩᱛᱩᱨᱟᱡᱽ FC᱾ ᱚᱱᱠᱟᱜᱮ ᱛᱷᱟᱨᱰ ᱢᱮᱪ ᱠᱤᱱ ᱧᱮᱞ ᱦᱚᱪᱚ ᱵᱚᱱᱟ ᱵᱟᱦᱲᱟᱥᱟᱦᱤ FC, ᱵᱟᱦᱲᱟᱥᱟᱦᱤ ᱢᱚᱭᱩᱨᱵᱷᱚᱸᱡᱽ, ᱩᱱᱤ ᱛᱩᱞᱩᱡ ᱥᱤᱠᱟᱹᱨᱤᱭᱟᱹ ᱱᱟᱱᱰᱩᱵᱷᱟᱭ FC᱾ ᱚᱱᱠᱟᱜᱮ ᱯᱷᱳᱨᱛᱷ ᱢᱮᱪ ᱠᱤᱱ ᱧᱮᱞ ᱦᱚᱪᱚ ᱵᱚᱱᱟ ᱢᱟ ᱟᱫᱤᱥᱚᱠᱛᱤ FC Mayurbhanj, ᱩᱱᱤ ᱛᱩᱞᱩᱡ ᱥᱤᱠᱟᱹᱨᱤᱭᱟᱹ ᱴᱩᱰᱩ ᱵᱟᱠᱷᱩᱞ FC᱾ ᱱᱮᱱᱰᱟ ᱜᱚᱴᱟ ᱢᱟᱹᱦᱤᱛ ᱫᱚ ᱦᱩᱭᱩᱜ ᱠᱟᱱᱟ 1/8/2025 ᱟᱨ 2/8/2025᱾ ᱯᱨᱟᱭᱤᱡᱽ ᱞᱮᱠᱟᱛᱮ ᱠᱤᱱ ᱫᱚᱦᱚ ᱟᱠᱟᱫᱼᱟ ᱯᱩᱭᱞᱩ ᱯᱨᱟᱭᱤᱡᱽ 50,000, ᱥᱮᱠᱮᱱᱰ ᱯᱨᱟᱭᱤᱡᱽ 30,000, ᱛᱷᱟᱨᱰ ᱟᱨ ᱯᱷᱳᱨᱛᱷ ᱞᱮᱠᱟᱛᱮ ᱢᱮᱱᱟᱜ ᱟᱠᱟᱫᱼᱟ 10,000, 10,000᱾ ᱦᱤᱡᱩᱜ ᱠᱟᱱ ᱚᱜᱚᱥᱴ 1/8/2025 ᱟᱨ 2/8/2025 ᱡᱚᱛᱚ ᱜᱮ ᱞᱩᱛᱤ ᱛᱮᱨᱚᱢ ᱞᱮᱠᱟ ᱵᱚ ᱥᱮᱴᱮᱨᱚᱜ ᱢᱟ ᱢᱚᱦᱟᱨᱟᱡᱽᱯᱩᱨ ᱢᱤᱱᱤ ᱥᱴᱮᱰᱤᱭᱟᱢ ᱛᱮ᱾ ᱚᱱᱠᱟᱜᱮ 33 ᱥᱮᱨᱢᱟ ᱯᱩᱨᱟᱹᱣ ᱵᱟᱨᱢᱟᱦᱟᱨᱤ football tournament 2025 Rural Public Development Society at ᱴᱤᱞᱠᱟᱹ ᱪᱷᱚᱠᱚ, ᱯᱩᱫᱩᱜᱤᱨᱤᱥᱚᱲ, ᱫᱮᱣᱲᱤ, ᱢᱚᱭᱩᱨᱵᱷᱚᱸᱡᱽ᱾ ᱥᱟᱯᱲᱟᱣ ᱟᱠᱟᱫ ᱠᱤᱱ ᱵᱟᱨ ᱢᱟᱦᱟ ᱨᱮ ᱯᱷᱩᱴᱵᱚᱞ ᱠᱷᱮᱞᱳᱰ ᱦᱮᱯᱨᱟᱣ᱾ ᱱᱮᱱᱰᱟ ᱜᱚᱴᱟ ᱢᱟᱹᱦᱤᱛ ᱫᱚ ᱦᱩᱭᱩᱜ ᱠᱟᱱᱟ 2/8/2025 ᱟᱨ 3/8/2025᱾ ᱚᱸᱰᱮᱱ ᱠᱚ ᱴᱤᱢ ᱠᱚᱫᱚ ᱠᱚ ᱦᱩᱭᱩᱜ ᱠᱟᱱᱟ, ᱯᱩᱭᱞᱩ ᱨᱮᱠᱤᱱ ᱧᱮᱞ ᱦᱚᱪᱚ ᱵᱚᱣᱟ ᱯᱷᱨᱮᱱᱰᱥ ᱤᱭᱩᱱᱟᱭᱴᱮᱰ FC West Bengal, ᱩᱱᱤ ᱛᱩᱞᱩᱡ ᱥᱤᱠᱟᱹᱨᱤᱭᱟᱹ ᱢᱚᱦᱚᱞ ᱠᱚᱨᱠᱚᱪᱤᱭᱟ FC᱾ ᱟᱹᱠᱤᱱᱟᱜ ᱮᱛᱚᱦᱚᱵ ᱴᱟᱭᱤᱢ ᱫᱚ 9ᱴᱟ 30 ᱠᱷᱚᱱ᱾ ᱟᱨ ᱚᱱᱠᱟᱜᱮ ᱥᱮᱠᱮᱱᱰ ᱨᱮᱠᱤᱱ ᱧᱮᱞ ᱦᱚᱪᱚ ᱵᱚᱱᱟ ᱥᱮᱠᱮᱱᱰ ᱢᱮᱪ ᱦᱮᱢᱟᱞ ᱵᱟᱜᱟᱱ FC ᱵᱮᱛᱱᱟ, ᱩᱱᱤ ᱛᱩᱞᱩᱡ ᱥᱤᱠᱟᱹᱨᱤᱭᱟᱹ ᱥᱤᱢᱲᱤᱯᱟᱲ FC ᱵᱷᱚᱲᱟᱜᱚᱲᱤᱭᱟ᱾ ᱚᱱᱠᱟᱜᱮ ᱛᱷᱟᱨᱰ ᱢᱮᱪ ᱠᱤᱱ ᱧᱮᱞ ᱦᱚᱪᱚ ᱵᱚᱱᱟ SAM FC ᱪᱩᱦᱟᱴ, ᱩᱱᱤ ᱛᱩᱞᱩᱡ ᱥᱤᱠᱟᱹᱨᱤᱭᱟᱹ ᱪᱟᱭᱱᱟ ᱵᱤᱡᱽᱞᱤ FC, ᱩᱱᱤ ᱛᱩᱞᱩᱡ ᱥᱤᱠᱟᱹᱨᱤᱭᱟᱹ ᱪᱟᱭᱱᱟ ᱵᱤᱡᱽᱞᱤ FC ᱨᱟᱭᱠᱟᱲ ᱡᱷᱚᱨᱚᱱ᱾ ᱚᱱᱠᱟᱜᱮ ᱯᱷᱳᱨᱛᱷ ᱢᱮᱪ ᱠᱤᱱ ᱧᱮᱞ ᱦᱚᱪᱚ ᱵᱚᱱᱟ KKYA ᱵᱮᱛᱱᱚᱴᱤ, ᱩᱱᱤ ᱛᱩᱞᱩᱡ ᱥᱤᱠᱟᱹᱨᱤᱭᱟᱹ ᱦᱟᱸᱥᱫᱟᱜ ᱥᱯᱳᱨᱴᱤᱝ FC᱾ ᱚᱱᱠᱟᱜᱮ 3/8/2025 ᱨᱤᱱ ᱯᱩᱭᱞᱩ ᱨᱮᱠᱤᱱ ᱧᱮᱞ ᱦᱚᱪᱚ ᱵᱚᱱᱟ ᱮᱧᱡᱮᱞ ᱥᱴᱟᱨ ᱱᱟᱣᱟ ᱯᱷᱩᱴᱟᱹᱣ FC Odisha, ᱩᱱᱤ ᱛᱩᱞᱩᱡ ᱥᱤᱠᱟᱹᱨᱤᱭᱟᱹ JKLJT ᱵᱤᱨᱵᱟᱦᱟ KBFC᱾ ᱚᱱᱠᱟᱜᱮ ᱥᱮᱠᱮᱱᱰ ᱢᱮᱪ ᱠᱤᱱ ᱧᱮᱞ ᱦᱚᱪᱚ ᱵᱚᱱᱟ KFA ᱠᱮᱸᱫᱩᱣᱟ, ᱩᱱᱤ ᱛᱩᱞᱩᱡ ᱥᱤᱠᱟᱹᱨᱤᱭᱟᱹ AK fighter FC ᱡᱟᱴᱤᱭᱟᱰᱤᱦᱟ᱾ ᱚᱱᱠᱟᱜᱮ ᱛᱷᱟᱨᱰ ᱢᱮᱪ ᱠᱤᱱ ᱧᱮᱞ ᱦᱚᱪᱚ ᱵᱚᱱᱟ ᱡᱟᱢᱫᱟ 11 FC, ᱩᱱᱤ ᱛᱩᱞᱩᱡ ᱥᱤᱠᱟᱹᱨᱤᱭᱟᱹ PRMM FC᱾ ᱚᱱᱠᱟᱜᱮ 3/8/2025 ᱨᱮᱱᱟᱜ ᱞᱟᱥᱴ ᱢᱮᱪ ᱵᱚᱨᱠᱚᱸᱰ FC, ᱩᱱᱤ ᱛᱩᱞᱩᱡ ᱥᱤᱠᱟᱹᱨᱤᱭᱟᱹ ᱢᱟ ᱟᱫᱤᱥᱚᱠᱛᱤ FC᱾ ᱱᱩᱠᱩ ᱠᱚ ᱛᱟᱦᱮᱸ ᱠᱟᱱᱟ ᱫᱚᱥᱟᱨ ᱢᱟᱦᱟ ᱨᱮᱱ ᱫᱚᱞ ᱠᱚ᱾ ᱥᱟᱱᱟᱢ ᱯᱷᱩᱴᱵᱚᱞ ᱠᱷᱮᱞᱳᱰ ᱨᱩᱥᱤᱠᱤᱭᱟᱹ ᱵᱚᱭᱦᱟ ᱢᱤᱥᱤ ᱠᱚ ᱱᱚᱰᱮ ᱦᱤᱡᱩᱜ ᱠᱟᱱ 2/8/2025 ᱟᱨ 3/8/2025 ᱛᱤᱞᱠᱟᱹ ᱪᱷᱚᱠᱚ ᱛᱮᱵᱚ ᱦᱮᱡ ᱥᱮᱴᱮᱨᱚᱜ ᱢᱟ᱾ ᱛᱚᱵᱮ ᱯᱨᱟᱭᱤᱡᱽ ᱞᱮᱠᱟᱛᱮ ᱢᱮᱱᱟᱜ ᱟᱠᱟᱫᱼᱟ, ᱯᱩᱭᱞᱩ ᱯᱨᱟᱭᱤᱡᱽ 50,000, ᱥᱮᱠᱮᱱᱰ ᱯᱨᱟᱭᱤᱡᱽ 40,000 ᱟᱨ ᱛᱷᱟᱨᱰ ᱯᱷᱳᱨ ᱞᱮᱠᱟᱛᱮ ᱢᱮᱱᱟᱜ ᱟᱠᱟᱫᱼᱟ 10,000, 10,000᱾ ᱛᱚᱵᱮ ᱧᱮᱞ ᱡᱚᱝ ᱫᱚ ᱯᱷᱨᱤ ᱜᱮ᱾ ᱟᱨ ᱡᱟᱹᱥᱛᱤ ᱵᱟᱝ ᱞᱚᱢᱵᱟ ᱠᱟᱛᱮ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱨᱮᱜᱮᱧ ᱛᱷᱩᱠᱟᱹᱢ ᱫᱚᱦᱚ ᱠᱮᱭᱟ᱾ ᱡᱟᱦᱟᱸᱭ ᱠᱚᱵᱚᱱ ᱱᱟᱣᱟ ᱜᱮᱭᱟ, ᱪᱮᱱᱮᱞ ᱴᱟᱜ ᱵᱚ ᱥᱟᱵᱥᱠᱨᱟᱭᱤᱵ ᱛᱚᱨᱟ ᱠᱟᱜ ᱢᱟ᱾ ᱢᱟ ᱛᱚᱵᱮ, ᱡᱚᱦᱟᱨ᱾